ᱢᱟ, ᱦᱮᱡ ᱟᱠᱟᱱᱟᱹᱧ, ᱧᱮᱞᱤᱧ ᱢᱮ᱾ ᱮᱱᱟ, ᱱᱚᱣᱟ ᱨᱚᱲ ᱢᱟ ᱚᱠᱟᱨᱤᱧ ᱟᱸᱡᱚᱢ ᱟᱠᱟᱫ ᱞᱮᱠᱟᱧ ᱵᱩᱡᱷᱟᱹᱣᱮᱫᱼᱟ᱾ ᱢᱟ, ᱟᱢ ᱜᱮ ᱢᱟᱲᱟᱝ ᱧᱮᱞᱤᱧ ᱢᱮ᱾ ᱭᱟ ᱢᱟ, ᱱᱩᱭ ᱫᱚ ᱚᱠᱚᱭᱟ? ᱪᱮᱫ ᱮᱢ ᱞᱟᱹᱭ ᱠᱮᱜᱼᱟ? ᱭᱟ ᱵᱟᱝᱟ, ᱯᱷᱳᱱ ᱫᱚ ᱱᱚᱜᱼᱚᱭ ᱯᱷᱳᱱ ᱞᱟᱹᱜᱤᱫ ᱫᱚ ᱠᱷᱟᱹᱞᱤ ᱵᱟᱢ ᱯᱷᱳᱱᱟ ᱚᱱᱠᱟᱱ ᱥᱮ ᱪᱮᱫ? ᱟᱫᱚ ᱪᱮᱫ ᱮᱢ ᱞᱟᱹᱭᱟ, ᱞᱮᱴ ᱧᱚᱜ ᱠᱟᱛᱮ ᱵᱮᱨᱮᱫ ᱦᱩᱭᱱᱟ ᱛᱚ, ᱚᱱᱟᱜᱮ᱾ ᱵᱟᱠᱷᱟᱱ ᱫᱚ ᱥᱮᱭ ᱤᱱᱟᱹ 6ᱴᱟ 7ᱴᱟ ᱨᱮᱧ ᱯᱷᱳᱱ ᱵᱟᱲᱟ ᱟᱢ ᱠᱟᱱ ᱜᱮ ᱛᱟᱦᱮᱸᱫ᱾ ᱭᱟ ᱵᱟᱝᱟ, ᱮᱴᱟᱜ ᱢᱳᱵᱟᱭᱤᱞ ᱠᱚᱫᱚ ᱵᱟᱹᱪᱩᱜᱼᱟ, ᱱᱤᱭᱟᱹ ᱢᱤᱫᱴᱟᱝ ᱛᱤᱧᱟᱹ ᱢᱳᱵᱟᱭᱤᱞ᱾ ᱟᱢ ᱰᱟᱣᱩᱴᱚᱜ ᱠᱟᱱᱟ ᱥᱮ ᱵᱟᱨᱭᱟ ᱯᱮᱭᱟ ᱢᱳᱵᱟᱭᱤᱞ ᱤᱧ ᱥᱟᱵᱮᱜᱼᱟ ᱵᱟᱝ? ᱵᱟᱨᱭᱟ ᱯᱮᱭᱟ ᱢᱳᱵᱟᱭᱤᱞ ᱠᱚᱫᱚ ᱵᱟᱝᱟ, ᱱᱤᱭᱟᱹ ᱜᱮ ᱛᱤᱧ ᱱᱚᱢᱵᱚᱨ ᱟᱨ ᱱᱤᱭᱟᱹ ᱛᱮᱜᱮ ᱱᱚᱜᱼᱚᱭ ᱞᱟᱝ ᱨᱚᱯᱚᱲ ᱠᱟᱱᱟ᱾ ᱟᱢ ᱢᱟ ᱢᱟᱱᱮ ᱪᱮᱫ ᱛᱟᱨ ᱛᱟᱨ ᱱᱚᱝᱠᱟᱢ ᱰᱟᱣᱩᱴᱤᱧ ᱠᱟᱱᱟ, ᱨᱟᱹᱜᱤᱧ ᱵᱩᱡᱷᱟᱹᱣᱮᱫᱼᱟ᱾ ᱞᱟᱹᱭᱟᱫ ᱢᱤᱭᱟᱹᱧ ᱥᱮ, ᱚᱱᱠᱟ ᱠᱚᱫᱚ ᱪᱤᱞᱤ ᱦᱚᱸ ᱵᱟᱹᱪᱩᱜ ᱠᱚᱛᱤᱧᱟ᱾ ᱵᱟᱲᱟᱭ ᱜᱮᱭᱟᱢ ᱢᱟᱱᱮ, ᱭᱟ, ᱚᱱᱮ ᱢᱤᱫ ᱥᱮᱨᱢᱟ ᱤᱧ ᱥᱟᱞᱟᱜ ᱮᱢ ᱨᱚᱯᱚᱲ ᱮᱱᱟ, ᱵᱟᱢ ᱴᱷᱤᱠᱟᱹ ᱞᱮᱜᱼᱟ ᱥᱮ ᱤᱧ ᱚᱠᱟ ᱞᱮᱠᱟᱱ ᱠᱚᱲᱟ ᱠᱟᱹᱱᱟᱹᱧ ᱢᱮᱱᱛᱮ ᱵᱟᱝ? ᱫᱤᱱ ᱜᱮ ᱰᱟᱣᱩᱴ ᱢᱮᱭᱟ, ᱟᱨ ᱚᱠᱟ ᱠᱚᱨᱮ ᱯᱟᱞᱮ ᱢᱮᱱᱟᱜ ᱛᱟᱢᱟ, ᱯᱮᱞᱟᱜ ᱛᱟᱢᱟ ᱵᱟᱝ? ᱟᱢ ᱟᱞᱚᱢ ᱪᱤᱱᱛᱟᱹᱭᱟ ᱥᱮ, ᱟᱢ ᱚᱱᱠᱟ ᱡᱮᱢᱛᱤ ᱱᱟᱦᱟᱜ ᱮᱢ ᱞᱟᱹᱭᱮᱜᱼᱟ, ᱡᱮᱢᱛᱤ ᱤᱧ ᱫᱚ ᱦᱟᱹᱛᱤ ᱞᱮᱠᱟ ᱫᱮᱠᱷᱟᱣᱟᱢ ᱠᱟᱱᱟ, ᱢᱤᱫᱴᱮᱱ ᱰᱟᱴᱟ ᱡᱚᱢᱮᱜᱼᱟ, ᱢᱤᱫᱴᱮᱱ ᱰᱟᱴᱟ ᱛᱮ ᱵᱟᱝ? ᱚᱱᱠᱟ ᱠᱚᱫᱚ ᱵᱟᱝᱟ᱾ ᱠᱷᱟᱹᱞᱤ ᱤᱧ ᱜᱮᱢ ᱫᱳᱥᱤᱧ ᱠᱟᱱᱟ᱾ ᱟᱢ ᱛᱤᱱᱟᱹᱜ ᱠᱚᱲᱟ ᱥᱟᱞᱟᱜ ᱮᱢ ᱨᱚᱯᱚᱲᱚᱜ ᱠᱟᱱᱟ, ᱚᱱᱟ ᱴᱷᱤᱠ ᱢᱮᱱᱟᱜᱼᱟ ᱥᱮᱭᱟ? ᱠᱷᱟᱹᱞᱤ ᱤᱧ ᱜᱮᱢ ᱢᱤᱛᱟᱹᱧᱟ ᱫᱤᱱ ᱦᱤᱞᱳᱜ᱾ ᱵᱟᱝᱟ, ᱚᱱᱠᱟ ᱠᱚᱫᱚ ᱵᱟᱝᱟ᱾ ᱟᱸᱡᱚᱢ ᱢᱮ, ᱤᱧ ᱛᱤᱱᱟᱹᱜ ᱵᱮᱥᱤᱧ ᱧᱟᱢ ᱢᱮᱭᱟ ᱥᱮ, ᱤᱱᱟᱹᱜ ᱫᱚ ᱯᱟᱞᱮ ᱚᱠᱚᱭ ᱦᱚᱸ ᱵᱮᱥ ᱵᱟᱠᱚ ᱧᱟᱢ ᱢᱮᱭᱟ, ᱵᱟᱲᱟᱭᱟᱢ ᱥᱮ? ᱭᱟ, ᱥᱟᱹᱨᱤ ᱥᱟᱹᱨᱤ ᱜᱮ ᱢᱟ, ᱟᱢ ᱫᱚ ᱠᱷᱟᱹᱞᱤ ᱢᱟᱱᱮ ᱦᱟᱣᱟ ᱨᱤᱧ ᱞᱟᱹᱭᱮᱫ ᱞᱮᱠᱟᱢ ᱵᱩᱡᱷᱟᱹᱣᱮᱫᱼᱟ ᱥᱮ ᱵᱟᱝ? ᱚᱱᱮ ᱯᱟᱨᱟ ᱥᱟᱹᱨᱤ ᱠᱟᱛᱷᱟᱢ ᱞᱟᱹᱭᱟᱢ ᱠᱷᱟᱱ ᱦᱚᱲ ᱵᱟᱠᱚ ᱯᱟᱹᱛᱭᱟᱹᱜᱼᱟ᱾ ᱭᱟ, ᱥᱟᱹᱨᱤ, ᱠᱷᱟᱹᱞᱤ ᱞᱟᱸᱫᱟ ᱦᱟᱜ ᱜᱮᱢ ᱵᱩᱡᱷᱟᱹᱣᱟ ᱥᱮ ᱪᱮᱫ? ᱭᱟ ᱢᱟ, ᱡᱮᱢᱛᱤ ᱛᱤᱥᱮᱢ ᱧᱮᱞ ᱠᱟᱫᱤᱧᱟ ᱚᱱᱠᱟᱢ ᱢᱤᱛᱟᱹᱧ ᱠᱟᱱᱟ ᱵᱟᱝ? ᱴᱷᱤᱠ ᱜᱮᱭᱟ, ᱟᱢ ᱯᱷᱳᱱ ᱛᱮᱫᱚ ᱚᱱᱠᱟ ᱜᱮᱢ ᱞᱟᱹᱭᱟ, ᱟᱨ ᱤᱧ ᱥᱟᱢᱟᱝ ᱨᱮ ᱛᱟᱦᱮᱸ ᱞᱮᱱᱠᱷᱟᱱ ᱢᱟᱛᱚ ᱪᱮᱫ ᱦᱚᱸ ᱵᱟᱢ ᱞᱟᱹᱭᱟ ᱚᱱᱠᱟ ᱢᱟ, ᱦᱮᱸ? ᱯᱷᱳᱱ ᱛᱮᱫᱚ ᱠᱚᱲᱟ ᱠᱚᱲᱟ ᱯᱮ ᱞᱟᱹᱭ ᱫᱟᱲᱮᱭᱟᱜᱼᱟ, ᱦᱮᱸ? ᱦᱳᱭ, ᱦᱳᱭ, ᱚᱱᱟ ᱨᱚᱵᱤᱵᱟᱨ ᱦᱤᱞᱳᱜ ᱧᱟᱯᱟᱢ ᱠᱟᱱ ᱫᱚ ᱱᱟᱦᱟᱜ, ᱮᱱ ᱦᱤᱞᱳᱜ ᱧᱟᱯᱟᱢ ᱠᱟᱛᱮ ᱢᱤᱛᱟᱹᱧ ᱢᱮᱥᱮ ᱱᱚᱣᱟ ᱠᱟᱛᱷᱟ, ᱛᱮᱦᱮᱧ ᱡᱮ ᱪᱮᱫ ᱠᱚ ᱢᱤᱛᱟᱹᱧ ᱠᱟᱱᱟ, ᱚᱱᱟ ᱮᱱ ᱦᱤᱞᱳᱜ ᱧᱟᱯᱟᱢ ᱠᱟᱛᱮ ᱢᱤᱛᱟᱹᱧ ᱢᱮᱥᱮ ᱱᱟᱦᱟᱜ᱾ ᱮᱭ ᱠᱩᱢᱫᱟᱹ᱾ ᱪᱮᱫ ᱭᱟ? ᱭᱟ, ᱤᱱᱟᱹᱜ ᱜᱮ ᱨᱚᱯᱚᱲᱚᱜ ᱢᱮ, ᱤᱧ ᱢᱤᱫᱴᱟᱝ ᱠᱟᱛᱷᱟᱧ ᱞᱟᱹᱭᱟᱢ ᱞᱟᱹᱜᱤᱫ᱾ ᱚ᱾ ᱭᱟ, ᱟᱸᱡᱚᱢᱮᱜ ᱟᱢ? ᱪᱮ ᱢᱟᱥᱮ? ᱭᱟ, ᱦᱟᱯᱮ ᱥᱮ ᱢᱤᱫ ᱰᱚᱸᱰᱮᱠ ᱫᱚᱦᱚ ᱦᱟᱛᱟᱲ ᱢᱮ, ᱦᱳᱭ᱾ ᱭᱟ, ᱚᱠᱚᱭ ᱥᱟᱞᱟᱜ ᱵᱟᱹᱧ ᱨᱚᱯᱚᱲᱟ, ᱠᱷᱟᱹᱞᱤ ᱟᱢ ᱫᱚ ᱚᱱᱟ ᱫᱚᱦᱚ ᱠᱟᱛᱷᱟ ᱞᱟᱹᱭᱟᱢ ᱠᱷᱟᱱ ᱜᱮ ᱵᱷᱟᱹᱵᱤᱭᱟ ᱡᱮ ᱮᱴᱟᱜ ᱠᱚᱲᱟ ᱥᱟᱞᱟᱜ ᱨᱚᱯᱚᱲ ᱞᱟᱹᱜᱤᱫ, ᱥᱮ ᱪᱮᱫ? ᱢᱟ, ᱫᱚᱦᱚᱭ ᱢᱮ᱾ ᱪᱷᱤ ᱱᱟ, ᱛᱤᱱᱟᱹᱜ ᱵᱮᱥ ᱵᱮᱥᱤᱧ ᱨᱚᱯᱚᱲ ᱠᱟᱱ ᱛᱟᱦᱮᱸᱱ, ᱚᱠᱚᱭ ᱛᱟᱨᱮ ᱦᱮᱡ ᱜᱚᱫ ᱮᱱᱟ, ᱠᱷᱟᱹᱞᱤ ᱫᱚᱦᱚ ᱜᱚᱫ ᱠᱮᱜᱼᱟᱭ᱾ ᱟᱹᱲᱤᱥ ᱜᱤᱧ ᱵᱩᱡᱷᱟᱹᱣᱮᱜᱼᱟ᱾ ᱩᱱᱤ ᱯᱟᱨᱮ ᱛᱤᱨᱮ ᱵᱮᱥ ᱵᱮᱥᱮᱢ ᱨᱚᱯᱚᱲᱟ, ᱩᱱ ᱡᱚᱠᱷᱚᱱ ᱜᱮᱠᱚ ᱫᱚᱦᱚ ᱜᱚᱫᱟ᱾ ᱮᱱᱟ ᱥᱩᱢᱤ, ᱟᱢ ᱫᱚ ᱱᱚᱛᱮ ᱨᱮ ᱨᱚᱯᱚᱲ ᱠᱟᱱᱟ ᱵᱟ? ᱮᱱᱟ ᱦᱳᱭ, ᱱᱚᱛᱮ ᱨᱮᱜᱤᱧ ᱨᱚᱯᱚᱲ ᱠᱟᱱᱟ᱾ ᱮᱱᱟ ᱦᱳᱭ, ᱟᱯᱮ ᱚᱲᱟᱜ ᱦᱚᱲ ᱠᱚ ᱞᱟᱹᱭᱟᱹᱧ ᱠᱟᱱᱟ ᱦᱳ, ᱚᱱᱛᱮ ᱠᱷᱟᱹᱨᱟᱹᱭ ᱥᱮᱫ ᱨᱮᱜᱮ ᱛᱟᱦᱮᱸ ᱞᱮᱱ ᱛᱟᱦᱮᱸ ᱫᱚ᱾ ᱟᱫᱚ ᱚᱱᱟ ᱠᱷᱟᱹᱛᱤᱨ ᱱᱚᱛᱮᱧ ᱦᱮᱡ ᱮᱱᱟ᱾ ᱱᱟ ᱦᱳᱭ, ᱟᱫᱚ ᱚᱱᱛᱮ ᱨᱮ ᱧᱮᱞ ᱧᱟᱢᱤᱧᱟ ᱠᱚ ᱥᱮ, ᱟᱫᱚ ᱚᱱᱟᱛᱮ ᱱᱚᱣᱟ ᱵᱩᱥᱩᱵ ᱜᱟᱫᱟ ᱫᱟᱱᱟᱝ ᱥᱮᱱᱤᱧ ᱦᱮᱡ ᱟᱠᱟᱱᱟ᱾ ᱦᱳᱭ, ᱵᱟᱰᱟᱭ ᱜᱤᱭᱟᱹᱧ ᱟᱢᱟᱜ ᱠᱟᱛᱷᱟ ᱢᱟ, ᱱᱚᱣᱟ ᱫᱟᱱᱟᱝ ᱠᱚᱨᱮ ᱜᱮᱢ ᱨᱚᱯᱚᱲ ᱵᱟᱲᱟᱜᱼᱟ᱾ ᱦᱳᱭ, ᱪᱚᱠᱚ, ᱞᱟᱹᱭ ᱛᱟᱞᱟᱝ ᱢᱮ᱾ ᱮ ᱜᱩᱢᱫᱟᱹ᱾ ᱦᱚᱸ᱾ ᱤᱭᱟᱹ, ᱤᱧ ᱢᱤᱫᱴᱟᱝ ᱨᱚᱝ ᱱᱚᱢᱵᱚᱨ ᱛᱮ ᱢᱤᱫᱴᱟᱝ ᱠᱩᱲᱤ ᱥᱟᱞᱟᱜ ᱤᱧ ᱨᱚᱯᱚᱲ ᱠᱟᱱᱟ, ᱵᱟᱰᱟᱭ ᱠᱮᱜᱼᱟ᱾ ᱭᱟ, ᱨᱚᱝ ᱱᱚᱢᱵᱚᱨ ᱛᱮ? ᱦᱳᱭ᱾ ᱟᱫᱚ ᱨᱚᱝ ᱱᱚᱢᱵᱚᱨ ᱛᱮᱢᱟ ᱨᱚᱯᱚᱲ ᱢᱟᱧ ᱨᱚᱯᱚᱲ ᱠᱟᱱ, ᱛᱟᱯᱚᱨᱮ ᱚᱱᱠᱟ ᱨᱚᱯᱚᱲ ᱨᱚᱯᱚᱲ ᱛᱮᱜᱮ ᱡᱮᱦᱩ ᱱᱟᱦᱟᱜ ᱪᱮᱫ ᱞᱮᱠᱟ ᱨᱮᱪᱚᱧ ᱨᱮᱵᱮᱱ ᱦᱚᱪᱚ ᱠᱟᱫᱮᱭᱟ, ᱵᱟᱰᱟᱭ ᱠᱮᱜᱼᱟ᱾ ᱟᱫᱚ ᱨᱮᱵᱮᱱ ᱢᱟᱧ ᱨᱮᱵᱮᱱ ᱦᱚᱪᱚ ᱠᱮᱫᱮᱭᱟ, ᱟᱫᱚ ᱤᱧᱤᱧ ᱪᱮᱫ ᱤᱧ ᱢᱮᱱᱮᱫ ᱛᱟᱞᱟᱝᱟ ᱢᱟᱥᱮ? ᱟᱢ ᱢᱟ ᱯᱩᱨᱟᱹ ᱞᱚᱵ ᱜᱩᱨᱩ ᱠᱟᱱ ᱛᱟᱞᱟᱝᱟᱢ᱾ ᱦᱳᱭ, ᱟᱫᱚ ᱚᱱᱟ ᱫᱚ ᱵᱟᱝ᱾ ᱟᱫᱚᱧ ᱢᱮᱱᱮᱫ ᱛᱟᱦᱮᱱᱟ, ᱦᱳᱭ, ᱦᱮᱸ᱾ ᱦᱚᱸ᱾ ᱟᱫᱚ ᱤᱧ ᱢᱟ ᱱᱚᱜᱼᱚ ᱱᱚᱝᱠᱟ ᱡᱟᱦᱟᱸ ᱞᱮᱠᱟ ᱫᱷᱟᱨᱟᱧ ᱧᱮᱞᱚᱜ ᱠᱟᱱ ᱫᱚ, ᱚᱱᱟ ᱠᱷᱟᱹᱛᱤᱨᱤᱧ ᱢᱮᱱᱮᱫᱼᱟ, ᱤᱧ ᱚᱭ ᱦᱚᱦᱚ ᱠᱟᱹᱣᱫᱤᱧ ᱫᱚ, ᱤᱧ ᱵᱚᱫᱚᱞ ᱛᱮ ᱟᱢ ᱪᱟᱞᱟᱜ ᱛᱟᱞᱟᱝ ᱢᱮ᱾ ᱡᱩᱫᱤ ᱟᱢᱮᱢ ᱧᱮᱞ ᱵᱟᱜᱚ ᱠᱮᱫᱮᱭᱟ ᱴᱷᱤᱠ ᱴᱷᱟᱠ ᱜᱮᱭᱟᱭ, ᱛᱚᱵᱮ ᱠᱷᱟᱱ ᱫᱚ ᱱᱟᱦᱟᱜ ᱞᱟᱹᱭᱟᱹᱧ ᱛᱟᱞᱟᱝ ᱢᱮ, ᱩᱱᱤ ᱜᱮ ᱜᱟᱱ ᱦᱩᱭᱩᱜᱼᱟ᱾ ᱟᱨ ᱡᱩᱫᱤ ᱱᱟᱦᱟᱜ ᱡᱟᱦᱟᱸ ᱞᱮᱠᱟᱱ ᱠᱷᱟᱱ ᱫᱚᱭᱟ, ᱢᱟᱱᱮ ᱠᱷᱟᱹᱞᱤ ᱱᱟᱦᱟᱜ ᱤᱧ ᱯᱷᱟᱥᱟᱣ ᱛᱟᱞᱟᱝᱟ᱾ ᱮᱱᱟ, ᱪᱮᱫ ᱤᱧ ᱞᱟᱹᱭᱟᱢᱟ ᱵᱟᱲᱟᱭᱟᱢ? ᱢᱤᱫᱴᱮᱱ ᱠᱟᱛᱷᱟ ᱞᱟᱹᱞᱟᱹᱭ ᱦᱮᱡ ᱟᱠᱟᱱᱟ, ᱵᱟᱲᱟᱭᱟᱢ ᱥᱮ ᱱᱟ? ᱞᱟᱹᱭ ᱢᱮ᱾ ᱮᱱᱟ ᱵᱟᱲᱟᱭᱟᱢ, ᱢᱤᱫᱴᱮᱱ ᱠᱚᱲᱟ ᱨᱚᱝ ᱱᱚᱢᱵᱚᱨ ᱛᱮ ᱨᱚᱯᱚᱲᱤᱧ ᱠᱟᱱᱟᱭ᱾ ᱚ, ᱮᱱᱟ ᱚᱱᱮ ᱛᱚᱢ ᱜᱟᱱ ᱤᱫᱤᱭᱮ? ᱮᱱᱟ ᱜᱟᱱ ᱠᱟᱛᱷᱟ ᱫᱚ ᱵᱟᱝᱟ, ᱵᱟᱲᱟᱭᱟᱢ ᱥᱮ ᱤᱧ ᱢᱟ ᱠᱚᱲᱟ ᱠᱚ ᱥᱟᱞᱟᱜ ᱛᱤᱥ ᱦᱚᱸ ᱵᱟᱹᱧ ᱨᱚᱯᱚᱲ ᱵᱟᱲᱟ ᱟᱠᱟᱱᱟ ᱟᱨ ᱧᱟᱯᱟᱢᱚᱜ ᱠᱚᱦᱚᱸ ᱵᱟᱹᱧ ᱪᱟᱞᱟᱣ ᱵᱟᱲᱟ ᱟᱠᱟᱱᱟ, ᱵᱟᱲᱟᱭ ᱠᱮᱜᱼᱟᱢ᱾ ᱟᱫᱚ ᱪᱮᱫ ᱢᱟᱥᱮ ᱦᱳᱭ? ᱦᱮᱸ᱾ ᱮᱱᱟ ᱧᱮᱯᱮᱞᱚᱜ ᱱᱟᱭ ᱞᱟᱹᱭ ᱠᱟᱹᱣᱫᱤᱧᱟ᱾ ᱚ, ᱛᱤᱥᱚᱜ ᱟᱫᱚᱢ ᱧᱮᱯᱮᱞᱚᱜ ᱠᱟᱱᱟ? ᱮᱱᱟ ᱟᱸᱡᱚᱢ ᱢᱮ, ᱧᱮᱯᱮᱞᱚᱜ ᱞᱟᱹᱭ ᱢᱟᱭ ᱞᱟᱹᱭ ᱠᱟᱹᱣᱫᱤᱧᱟ᱾ ᱦᱮᱸ᱾ ᱪᱮᱫ ᱢᱟᱥᱮᱧ ᱞᱟᱹᱭᱮᱜᱼᱟ ᱦᱳᱭ? ᱤᱧ ᱪᱟᱞᱟᱜ ᱢᱟᱲᱟᱝ ᱨᱮ ᱟᱢ ᱪᱟᱞᱟᱜ ᱛᱟᱞᱟᱝ ᱢᱮ᱾ ᱟᱢ ᱪᱟᱞᱟᱣ ᱞᱮᱱᱠᱷᱟᱱ ᱧᱮᱞ ᱟᱹᱜᱩᱭ ᱢᱮ, ᱪᱮᱫ ᱞᱮᱠᱟᱱ ᱠᱚᱲᱟ ᱠᱟᱱᱟᱭ, ᱵᱟᱲᱟᱭ ᱠᱮᱜᱼᱟᱢ᱾ ᱮᱱᱟ ᱤᱧ ᱢᱟ ᱨᱚᱯᱚᱲ ᱦᱚᱸ ᱵᱟᱹᱧ ᱨᱚᱯᱚᱲ ᱵᱟᱲᱟ ᱠᱟᱱᱟ᱾ ᱡᱩᱫᱤ ᱡᱟᱦᱟᱸ ᱞᱮᱠᱟᱱᱟᱭ ᱢᱮᱱᱠᱷᱟᱱ ᱤᱧ ᱟᱹᱰᱤ ᱫᱷᱳᱠᱟ ᱤᱧᱟᱹᱜ ᱮᱢ ᱩᱛᱟᱹᱨᱟᱹᱧ ᱫᱚ, ᱯᱩᱨᱟᱹ ᱞᱟᱭᱤᱯᱷ ᱤᱧᱟᱹᱜ ᱵᱮᱠᱟᱨ ᱩᱛᱟᱹᱨᱚᱜ ᱛᱤᱧᱟᱹ᱾ ᱭᱟ, ᱟᱸᱡᱚᱢ ᱢᱮ, ᱟᱫᱚ ᱭᱟ, ᱯᱷᱟᱥᱟᱣ ᱠᱟᱛᱷᱟᱢ ᱞᱟᱹᱭᱮᱜᱼᱟ, ᱭᱟ, ᱡᱟᱦᱟᱸ ᱞᱮᱠᱟᱱ ᱠᱩᱲᱤ ᱴᱷᱮᱱ ᱛᱚ ᱵᱟᱢ ᱯᱷᱟᱥᱟᱣᱤᱧ ᱠᱟᱱ ᱛᱟᱞᱟᱝᱟ᱾ ᱯᱟᱞᱮ ᱢᱚᱱᱮ ᱠᱚᱛᱮᱢ ᱵᱷᱟᱹᱵᱤᱭᱮᱫᱼᱟ, ᱱᱩᱭ ᱢᱟ ᱠᱚᱰᱨᱟᱭ ᱨᱚᱯᱚᱲ ᱠᱟᱱᱟ, ᱦᱟᱯᱮ ᱥᱮ ᱱᱚᱝᱠᱟᱱ ᱨᱚᱝ ᱱᱚᱢᱵᱚᱨ ᱠᱩᱲᱤ ᱴᱷᱮᱱᱤᱧ ᱵᱷᱮᱡᱟᱭᱟ᱾ ᱭᱟ, ᱚᱱᱟ ᱠᱟᱛᱷᱟ ᱫᱚ ᱵᱟᱝᱟ ᱜᱩᱢᱫᱟᱹ᱾ ᱭᱟ, ᱠᱟᱛᱷᱟ ᱨᱮ ᱢᱟᱱᱮ ᱪᱮᱫ ᱤᱧ ᱞᱟᱹᱭᱮᱜᱼᱟ ᱢᱟᱥᱮ? ᱟᱢ ᱫᱚ ᱡᱮᱦᱮᱛᱩ ᱢᱟᱱᱮ ᱞᱚᱵᱽ ᱜᱩᱨᱩ ᱠᱟᱱ ᱛᱟᱞᱟᱝᱟᱢ, ᱚᱱᱟ ᱠᱷᱟᱹᱛᱤᱨ ᱛᱮ ᱢᱟᱱᱮ ᱟᱢ ᱫᱩᱧ ᱢᱮᱛᱟᱫ ᱢᱮᱭᱟ, ᱟᱨ ᱵᱟᱝᱠᱷᱟᱱ ᱫᱚ ᱟᱨ ᱡᱟᱦᱟᱸᱭ ᱜᱮ ᱵᱟᱹᱧ ᱢᱮᱛᱟ ᱠᱮᱠᱚᱣᱟ ᱦᱩᱱᱟᱹᱝ᱾ ᱴᱷᱤᱠ ᱜᱮᱭᱟ, ᱡᱚᱛᱚ ᱦᱚᱲᱮᱢ ᱞᱟᱹᱭᱮᱜᱼᱟ, ᱥᱟᱢᱟᱝ ᱫᱟᱯᱨᱟᱢ ᱦᱩᱭᱩᱜᱼᱟ, ᱧᱮᱞ ᱦᱩᱭᱩᱜᱼᱟ᱾ ᱟᱨ ᱛᱤᱥᱚᱜ ᱮᱢ ᱧᱮᱯᱮᱞ ᱠᱟᱱᱟ ᱱᱟᱜ? ᱮᱱᱟ ᱛᱤᱥᱚᱜ ᱫᱚ ᱵᱟᱝᱟ, ᱛᱮᱦᱮᱧ ᱜᱮ᱾ ᱛᱮᱦᱮᱧ ᱜᱮ ᱵᱟᱝ? ᱦᱳᱭ᱾ ᱦᱳ, ᱴᱷᱤᱠ ᱜᱮᱭᱟ, ᱛᱚᱵᱮ ᱠᱷᱟᱱ ᱧᱮᱞ ᱟᱹᱜᱩᱭᱟᱹᱧ᱾ ᱦᱳᱭ, ᱟᱢ ᱧᱮᱞ ᱟᱹᱜᱩᱭ ᱢᱮ, ᱟᱨ ᱟᱢ ᱡᱩᱫᱤᱢ ᱠᱩᱥᱤᱭᱟᱭ ᱠᱷᱟᱱ ᱜᱮ ᱤᱧ ᱦᱚᱸ ᱱᱟᱜ ᱤᱧ ᱠᱩᱥᱤᱭᱟᱭᱟ, ᱟᱨ ᱟᱢ ᱡᱩᱫᱤ ᱵᱟᱢ ᱠᱩᱥᱤᱭᱟᱭ ᱠᱷᱟᱱ ᱤᱧ ᱦᱚᱸ ᱱᱟᱜ ᱵᱟᱹᱧ ᱠᱩᱥᱤᱭᱟᱭᱟ, ᱵᱟᱰᱟᱭ ᱠᱮᱜᱼᱟᱢ? ᱦᱳ, ᱴᱷᱤᱠ ᱜᱮᱭᱟ ᱛᱚᱵᱮ᱾ ᱟᱨ ᱚᱱᱠᱟ ᱯᱷᱳᱴᱳ ᱠᱚ ᱵᱟᱭ ᱧᱮᱞ ᱟᱠᱟᱫ ᱛᱟᱢᱟ ᱛᱚ ᱟᱢᱟᱜ? ᱮᱱᱟ ᱵᱟᱭ ᱧᱮᱞ ᱟᱠᱟᱫ ᱛᱤᱧᱟᱹ, ᱯᱷᱳᱴᱳ ᱵᱷᱮᱡᱟᱧ ᱢᱮᱛᱟ ᱫᱮᱭᱟ, ᱩᱱᱤ ᱢᱮᱱᱮᱫᱼᱟᱭ ᱵᱟᱭ ᱵᱷᱮᱡᱟᱧ ᱠᱟᱱᱟ, ᱤᱧ ᱦᱚᱸ ᱵᱟᱹᱧ ᱵᱷᱮᱡᱟᱭ ᱠᱟᱱᱟ, ᱵᱟᱲᱟᱭᱟᱢ᱾ ᱯᱟᱞᱮ ᱱᱟᱜ ᱡᱟᱦᱟᱸ ᱪᱤᱠᱟᱹ ᱮᱢᱟᱱ ᱛᱤᱧ ᱠᱷᱟᱱ ᱫᱚ᱾ ᱮᱱᱟ ᱚᱱᱟ ᱢᱟ ᱴᱷᱤᱠ ᱠᱟᱛᱷᱟ ᱜᱮ, ᱟᱫᱚ ᱚᱠᱟᱨᱮᱢ ᱞᱟᱹᱭ ᱠᱟᱣᱫᱮᱭᱟ? ᱮᱱᱟ ᱥᱚᱥᱚ ᱵᱟᱜᱟᱱ ᱥᱮᱫ ᱨᱮ᱾ ᱚ, ᱥᱚᱥᱚ ᱵᱟᱜᱟᱱ ᱥᱮᱫ ᱨᱮ ᱵᱟᱝ? ᱦᱳᱭ᱾ ᱦᱳ, ᱴᱷᱤᱠ ᱜᱮᱭᱟ ᱛᱚᱵᱮ᱾ ᱪᱮᱫ ᱴᱷᱤᱠ ᱜᱮᱭᱟ ᱛᱚᱵᱮ ᱫᱚ? ᱪᱚᱞᱚ, ᱟᱢ ᱠᱟᱹᱴᱤᱡ ᱚᱫᱷᱮ ᱵᱟᱴᱮᱢ ᱜᱚᱲᱚᱣᱟᱹᱧᱟ, ᱦᱮᱞᱮ ᱟᱡ ᱴᱷᱮᱱ ᱵᱟᱢ ᱥᱮᱴᱮᱨᱚᱜ ᱨᱮᱦᱚᱸ᱾ ᱵᱟᱹᱧ ᱥᱮᱴᱮᱨᱚᱜ ᱨᱮᱦᱚᱸ᱾ ᱦᱳᱭ, ᱴᱷᱤᱠ ᱜᱮᱭᱟ, ᱪᱚᱞᱚ ᱛᱚᱵᱮ ᱚᱱᱛᱮ ᱟᱛᱨᱟ ᱫᱚ ᱱᱟᱦᱟᱜ ᱤᱧ ᱜᱚᱲᱚᱣᱟᱢᱟ᱾ ᱟᱢ ᱟᱡ ᱴᱷᱮᱱ ᱥᱮᱴᱮᱨ ᱫᱚ ᱵᱟᱹᱧ ᱥᱮᱴᱮᱨᱚᱜᱼᱟ ᱱᱟᱦᱟᱜ, ᱵᱩᱡᱷᱟᱹᱣ ᱠᱮᱜᱼᱟᱢ? ᱟᱢ ᱜᱮ ᱥᱮᱴᱮᱨᱚᱜ ᱛᱟᱞᱟᱝ ᱢᱮ᱾ ᱦᱳᱭ, ᱪᱚᱞᱚ᱾ ᱪᱚᱞᱚ, ᱦᱤᱡᱩᱜ ᱢᱮ᱾ ᱴᱷᱤᱠ ᱜᱮᱭᱟ, ᱟᱫᱚ ᱴᱟᱭᱤᱢ ᱜᱮ ᱛᱤᱱᱨᱮ? ᱴᱟᱭᱤᱢ ᱵᱟ? ᱦᱮᱸ? ᱭᱟ, ᱱᱚᱜᱼᱚᱭ ᱟᱹᱭᱩᱵ ᱟᱹᱭᱩᱵᱚᱜ ᱠᱟᱱ ᱫᱚ᱾ ᱚᱦᱚ, ᱟᱹᱭᱩᱵ ᱟᱹᱭᱩᱵ ᱱᱤᱛ ᱱᱤᱛ ᱜᱮ ᱵᱟ? ᱭᱟ, ᱚᱠᱟ ᱨᱤᱱᱤᱡ ᱠᱩᱲᱤ ᱢᱟᱥᱮ? ᱚᱠᱟ ᱨᱤᱱᱤᱡ? ᱭᱟ, ᱵᱷᱚᱨᱚᱲᱟ ᱨᱤᱱᱤᱡ᱾ ᱵᱷᱚᱨᱚᱲᱟ? ᱦᱳᱭ᱾ ᱴᱷᱤᱠ ᱜᱮᱭᱟ, ᱪᱮᱫ ᱞᱮᱠᱟᱭᱟ? ᱠᱚᱰᱟ ᱨᱮ, ᱵᱷᱩᱞ ᱛᱮ ᱥᱮ ᱪᱮᱫ ᱛᱮ? ᱟᱹᱰᱤ ᱨᱚᱝ ᱱᱚᱢᱵᱚᱨ ᱠᱚᱰᱟ ᱟᱠᱟᱫ ᱛᱟᱞᱟᱝ ᱫᱚ᱾ ᱦᱳᱭ, ᱵᱷᱩᱞ ᱛᱮᱜᱮ ᱯᱟᱞᱮᱱ ᱦᱟᱸᱜ, ᱚᱱᱟ ᱜᱤᱧ ᱢᱮᱛᱟᱢ ᱠᱟᱱᱟ, ᱢᱟᱱᱮ, ᱧᱮᱞ ᱵᱟᱜᱚᱭ ᱛᱟᱞᱟᱝ ᱢᱮ, ᱡᱩᱫᱤ ᱴᱷᱤᱠ ᱴᱷᱟᱠ ᱤᱡ ᱠᱷᱟᱱ ᱫᱚ ᱱᱟᱦᱟᱜ ᱛᱚᱵᱮ ᱢᱟᱲᱟᱝ ᱥᱮᱱ ᱨᱚᱯᱚᱲ ᱦᱩᱭᱩᱜᱼᱟ, ᱟᱨ ᱡᱩᱫᱤ ᱡᱟᱦᱟᱸ ᱞᱮᱠᱟᱱᱤᱡ ᱠᱷᱟᱱ ᱫᱚ ᱱᱚᱰᱮ ᱜᱮ ᱢᱩᱪᱟᱹᱫ ᱦᱩᱭᱩᱜᱼᱟ᱾ ᱴᱷᱤᱠ ᱜᱮᱭᱟ, ᱪᱚ᱾ ᱦᱳ, ᱴᱷᱤᱠ ᱜᱮᱭᱟ ᱛᱚᱵᱮ᱾ ᱢᱟᱞᱴᱟ ᱟᱜᱮ ᱫᱮᱠᱷᱟ ᱡᱟᱭ, ᱛᱟᱨᱯᱚᱨᱮ ᱠᱤ ᱦᱚᱵᱮ ᱫᱮᱠᱷᱟ ᱡᱟᱵᱮ᱾ ᱭᱟ, ᱟᱸᱡᱚᱢ ᱢᱮ, ᱤᱧ ᱫᱚ ᱵᱟᱹᱧ ᱪᱟᱞᱟᱜ ᱛᱟᱞᱟᱝᱟ, ᱟᱢ ᱜᱤᱧ ᱞᱟᱹᱭᱟᱢ ᱠᱟᱱᱟ, ᱚᱱᱟ ᱥᱚᱥᱚ ᱵᱟᱜᱟᱱ ᱥᱮᱱ ᱦᱚᱦᱚᱧ ᱞᱟᱹᱭ ᱠᱟᱣᱫᱮᱭᱟ, ᱵᱟᱲᱟᱭ ᱠᱮᱜᱼᱟᱢ? ᱭᱟ, ᱟᱫᱚ ᱢᱟᱱᱮ ᱱᱚᱰᱮ ᱠᱷᱚᱱ ᱜᱮᱢ ᱵᱷᱮᱡᱟᱧ ᱞᱟᱹᱜᱤᱫ ᱥᱮ ᱪᱮᱫ? ᱚᱱᱛᱮ ᱫᱚ ᱟᱛᱨᱟ ᱦᱚᱸ ᱜᱚᱲᱚᱧ ᱢᱮ᱾ ᱟᱛᱨᱟ ᱨᱮᱦᱚᱸᱧ ᱜᱚᱲᱚᱣᱟᱢᱟ ᱵᱟ᱾ ᱦᱳᱭ᱾ ᱦᱳ, ᱴᱷᱤᱠ ᱜᱮᱭᱟ, ᱫᱮᱞᱟ ᱛᱚᱵᱮ᱾ ᱭᱟ, ᱱᱚᱜᱼᱚᱭ ᱥᱚᱥᱚ ᱵᱟᱜᱟᱱ ᱢᱟ ᱥᱮᱴᱮᱨᱮᱱ ᱫᱚ, ᱯᱷᱳᱱᱟᱭ ᱛᱟᱞᱟᱝ ᱢᱮ ᱫᱮ᱾ ᱚ, ᱦᱳᱭ ᱭᱟ, ᱯᱷᱳᱱᱟᱭ ᱜᱤᱧ ᱢᱟᱥᱮ᱾ ᱦᱳᱭ, ᱯᱷᱳᱱ ᱠᱟᱛᱮ ᱞᱟᱹᱭᱟᱭ ᱢᱮ ᱚᱠᱟ ᱴᱷᱮᱱ ᱪᱮᱫ ᱞᱮᱠᱟ ᱢᱮᱱᱟᱭᱟ, ᱵᱟᱠᱷᱟᱱ ᱦᱟᱸᱜ ᱚᱠᱟᱨᱮᱢ ᱯᱟᱱᱛᱮᱭᱟ ᱩᱱᱤ ᱫᱚ᱾ ᱦᱮᱞᱳ᱾ ᱦᱳᱭ, ᱱᱚᱜᱼᱚᱭ ᱥᱚᱥᱚ ᱵᱟᱜᱟᱱᱤᱧ ᱦᱮᱡ ᱮᱱ ᱫᱚ᱾ ᱦᱮᱸ, ᱟᱢ ᱦᱚᱸᱢ ᱦᱮᱡ ᱟᱠᱟᱱᱟ? ᱟᱨ ᱛᱤᱱᱟᱹᱜ ᱥᱟᱺᱜᱤᱧ? ᱦᱚ, ᱦᱚ, ᱚᱠᱟ ᱥᱮᱫ ᱠᱩᱞᱤ ᱢᱮ, ᱚᱠᱟ ᱥᱮᱫ? ᱦᱚ, ᱦᱚ, ᱦᱚ᱾ ᱦᱚ, ᱦᱚ, ᱴᱷᱤᱠ ᱜᱮᱭᱟ, ᱪᱟᱞᱟᱜ ᱠᱟᱹᱱᱟᱹᱧ᱾ ᱦᱳᱭ ᱛᱚᱵᱮ ᱢᱟ᱾ ᱪᱮᱫ ᱮ ᱞᱟᱹᱭᱟᱫ ᱢᱮᱭᱟ? ᱪᱮᱫ ᱮ ᱢᱮᱱᱮᱫᱼᱟ ᱵᱟ? ᱦᱮᱸ? ᱭᱟ, ᱚᱱᱟ ᱢᱟᱲᱟᱝ ᱥᱮᱫ ᱨᱮ ᱢᱮᱱᱟᱭᱟ᱾ ᱚ, ᱢᱟᱲᱟᱝ ᱥᱮᱫ ᱨᱮ ᱵᱟ? ᱦᱳᱭ᱾ ᱢᱟᱱᱮ ᱵᱟᱢ ᱠᱩᱞᱤ ᱞᱮᱫᱮ ᱪᱮᱫ ᱞᱮᱠᱟᱱ ᱫᱚᱛᱚ ᱠᱚ ᱥᱮ ᱪᱮᱫ ᱠᱚ ᱦᱚᱨᱚᱜ ᱠᱟᱜ? ᱪᱮᱫ ᱞᱮᱠᱟᱱ ᱫᱚᱛᱚ ᱠᱚ ᱥᱮ ᱪᱮᱫ ᱞᱮᱠᱟᱱᱟᱜ ᱵᱟᱝᱟ ᱵᱟ? ᱟᱨ ᱱᱚᱰᱮ ᱞᱟᱴᱟ ᱨᱮᱫᱚ ᱟᱨ ᱚᱠᱚᱭ ᱦᱤᱡᱩᱜᱼᱟ ᱵᱟ, ᱩᱱᱤ ᱪᱷᱟᱲᱟ? ᱞᱟᱴᱟ ᱨᱮᱫᱚ ᱚᱠᱚᱭ ᱦᱤᱡᱩᱜᱼᱟ ᱩᱱᱤ ᱪᱷᱟᱲᱟ ᱫᱚ? ᱟᱸᱡᱚᱢ ᱢᱮ, ᱧᱮᱯᱮᱞᱮ ᱦᱚᱦᱚ ᱠᱟᱣᱫᱤᱧᱟ, ᱟᱨ ᱱᱚᱰᱮ ᱫᱚ ᱟᱨ ᱚᱠᱚᱭ ᱠᱚ ᱦᱤᱡᱩᱜᱼᱟ ᱥᱮ ᱪᱮᱫ? ᱴᱷᱤᱠ ᱜᱮᱭᱟ, ᱴᱷᱤᱠ ᱜᱮᱭᱟ, ᱛᱟᱦᱚᱞᱮ ᱢᱟ ᱱᱟᱦᱟᱜ ᱢᱮᱱᱟᱜ ᱵᱟᱨᱟᱛ ᱠᱟᱫᱮ, ᱚᱠᱚᱭ ᱜᱮ ᱢᱮᱱᱟᱭ ᱩᱱᱤ ᱜᱮ ᱟᱫᱚ᱾ ᱭᱟ, ᱦᱳᱭ, ᱚᱠᱚᱭ ᱜᱮ ᱢᱮᱱᱟᱭ ᱩᱱᱤ ᱜᱮ᱾ ᱫᱩ ᱪᱟᱞᱟᱜ ᱛᱟᱞᱟᱝ ᱢᱮ, ᱤᱧ ᱫᱚ ᱱᱚᱰᱮ ᱜᱤᱧ ᱛᱟᱦᱮᱱ ᱠᱟᱱᱟ᱾ ᱦᱳᱭ᱾ ᱮᱱᱟ ᱢᱟ, ᱱᱚᱰᱮ ᱜᱮ ᱦᱤᱡᱩᱜ ᱤᱧ ᱞᱟᱹᱭ ᱠᱟᱣᱫᱮᱭᱟ, ᱦᱳᱭ᱾ ᱱᱚᱰᱮ ᱜᱮ ᱦᱤᱡᱩᱜ ᱮᱢ ᱞᱟᱹᱭ ᱠᱟᱣᱫᱮᱭᱟ ᱛᱚ? ᱦᱳᱭ, ᱴᱷᱤᱠ ᱜᱮᱭᱟ᱾ ᱴᱩᱴᱩᱨᱤ ᱧᱚᱜᱚᱜ ᱢᱮ᱾ ᱦᱚᱸ, ᱴᱩᱴᱨᱤᱜ ᱠᱟᱹᱱᱟᱹᱧ᱾ ᱤᱧ ᱫᱚ ᱚᱱᱛᱮᱧ ᱪᱟᱞᱟᱜ ᱠᱟᱱᱟ, ᱦᱮᱸ? ᱦᱮᱸ᱾ ᱱᱚᱰᱮ ᱜᱮ ᱱᱟᱜ᱾ ᱚᱱᱛᱮ ᱨᱮ ᱛᱟᱦᱮᱸ ᱠᱚᱜ ᱢᱮ ᱦᱮᱞᱟ᱾ ᱦᱳᱭ᱾ ᱤᱧ ᱱᱟᱜ ᱱᱚᱰᱮᱧ ᱧᱮᱞ ᱞᱮᱜᱮ ᱩᱱᱤ ᱠᱚᱲᱟ, ᱛᱟᱨᱯᱚᱨᱮ ᱱᱟᱜ᱾ ᱦᱳᱭ, ᱴᱷᱤᱠ ᱜᱮᱭᱟ᱾ ᱢᱟ ᱛᱚᱵᱮ, ᱦᱮᱸ? ᱦᱮᱸ, ᱦᱮᱸ᱾ ᱪᱟᱞᱟᱜ ᱠᱟᱹᱱᱟᱹᱧ ᱱᱟᱜ᱾ ᱦᱳᱭ, ᱤᱧ ᱱᱚᱰᱮᱧ ᱢᱟ, ᱦᱮᱡ ᱟᱠᱟᱱᱟᱹᱧ, ᱧᱮᱞᱤᱧ ᱢᱮ᱾ ᱮᱱᱟ, ᱱᱚᱣᱟ ᱨᱚᱲ ᱢᱟ ᱚᱠᱟᱨᱤᱧ ᱟᱸᱡᱚᱢ ᱟᱠᱟᱫ ᱞᱮᱠᱟᱧ ᱵᱩᱡᱷᱟᱹᱣᱮᱫᱼᱟ᱾ ᱢᱟ, ᱟᱢ ᱜᱮ ᱢᱟᱲᱟᱝ ᱧᱮᱞᱤᱧ ᱢᱮ᱾ ᱭᱟ ᱢᱟ, ᱱᱩᱭ ᱫᱚ ᱚᱠᱚᱭᱟ? ᱥᱩᱢᱤ, ᱟᱢ? ᱜᱩᱢᱫᱟᱹ, ᱟᱢ? ᱟᱨ ᱟᱢ ᱫᱚ ᱱᱚᱰᱮ ᱞᱟᱴᱟ ᱨᱮᱫᱚ? ᱦᱮᱸ? ᱜᱩᱢᱫᱟᱹ, ᱟᱢ ᱱᱚᱰᱮ? ᱤᱧ ᱫᱚ ᱪᱮᱫ? ᱟᱢ ᱫᱚ ᱱᱚᱝᱠᱟ ᱛᱟᱦᱞᱮ ᱨᱚᱝ ᱱᱚᱢᱵᱚᱨ ᱛᱮ ᱠᱚᱲᱟᱢ ᱯᱚᱴᱟᱣᱮᱫ ᱠᱚᱣᱟ ᱵᱟ? ᱟᱢ ᱫᱚ ᱪᱮᱫ ᱵᱟᱝᱟ? ᱟᱢ ᱫᱚ ᱪᱮᱫ ᱵᱟᱢ ᱨᱚᱯᱚᱲᱮᱫ ᱠᱚᱣᱟ? ᱟᱨ ᱮᱱᱟᱝ ᱪᱮᱫ ᱮᱢ ᱞᱟᱹᱭ ᱠᱮᱜᱼᱟ? ᱮᱱᱟᱝ ᱪᱮᱫ ᱮᱢ ᱞᱟᱹᱭ ᱠᱮᱜᱼᱟ? ᱤᱧ ᱪᱷᱟᱲᱟ ᱟᱨ ᱚᱠᱚᱭ ᱦᱚᱸ ᱵᱟᱹᱪᱩᱜ ᱠᱚ ᱛᱟᱢᱟ, ᱟᱨ ᱚᱠᱚᱭ ᱥᱟᱞᱟᱜ ᱵᱟᱢ ᱨᱚᱯᱚᱲ ᱠᱟᱱᱟ? ᱟᱨ ᱱᱚᱣᱟ ᱨᱚᱝ ᱱᱚᱢᱵᱚᱨ ᱫᱚ ᱪᱮᱫ ᱠᱟᱱᱟ, ᱦᱮᱸ? ᱟᱢ ᱫᱚ ᱦᱮᱱᱟᱝ ᱫᱚ ᱱᱚᱜᱼᱚ ᱱᱚᱣᱟ ᱠᱷᱟᱹᱛᱤᱨ ᱜᱮᱢ ᱞᱟᱹᱭᱮᱫ ᱛᱟᱦᱮᱸᱫ ᱡᱮ ᱤᱧ ᱫᱚ ᱟᱨ ᱢᱤᱫ ᱦᱚᱲ ᱦᱮᱡ ᱮᱱᱟ, ᱤᱧ ᱫᱚ ᱯᱷᱳᱱᱤᱧ ᱫᱚᱦᱚᱭᱮᱫᱼᱟ ᱵᱟ᱾ ᱦᱟᱭ ᱠᱚᱨᱞᱟ ᱪᱮᱫᱟᱜ ᱢᱮ ᱧᱮᱞᱟᱢ? ᱟᱞᱚᱢ ᱨᱟᱹᱜᱤ ᱦᱚᱪᱚᱧᱟ, ᱵᱩᱡᱷᱟᱹᱣ ᱠᱮᱜᱼᱟᱢ? ᱟᱯᱮ ᱢᱟᱹᱭᱡᱩ ᱫᱚᱯᱮ ᱱᱚᱝᱠᱟᱱ ᱜᱮᱭᱟ, ᱢᱤᱫᱴᱟᱝ ᱠᱚᱲᱟ ᱛᱟᱦᱮᱱ ᱛᱩᱞᱩᱡ ᱫᱩᱱᱤᱭᱟᱹ ᱠᱚᱲᱟ ᱯᱮ ᱱᱚᱜᱼᱚ ᱱᱚᱝᱠᱟ ᱨᱚᱝ ᱱᱚᱢᱵᱚᱨ ᱠᱚᱛᱮ, ᱤᱭᱟᱹ ᱱᱚᱢᱵᱚᱨ ᱠᱚᱛᱮ ᱵᱟ? ᱵᱟᱝᱟ, ᱟᱢ ᱫᱚ ᱟᱹᱰᱤ ᱥᱟᱛᱩᱞᱤ ᱵᱟ ᱥᱮ? ᱟᱞᱮ ᱜᱮ ᱥᱮ ᱚᱱᱠᱟᱱ, ᱟᱢ ᱫᱚ ᱟᱹᱰᱤ ᱡᱳᱨ ᱥᱟᱛᱩᱞᱤ ᱵᱟ᱾ ᱵᱮᱥ ᱵᱮᱥ ᱛᱤᱧ ᱢᱮᱛᱟᱢ ᱠᱟᱱᱟ ᱡᱟᱦᱟᱱᱟᱜ᱾ ᱪᱮᱫ ᱵᱮᱥ ᱵᱮᱥ ᱛᱮᱫᱚ? ᱚᱱᱠᱟ ᱡᱩᱫᱤ ᱵᱟᱨ ᱯᱟᱠᱟ ᱱᱚᱰᱮ ᱫᱚ ᱵᱟᱢ ᱫᱟᱹᱲ ᱦᱮᱡ ᱠᱚᱜᱼᱟ, ᱵᱩᱡᱷᱟᱹᱣ ᱠᱮᱜᱼᱟᱢ? ᱟᱢ ᱫᱚ ᱢᱟᱹᱭᱡᱩ ᱫᱚ ᱵᱤᱨᱫᱟᱹ ᱜᱩᱢᱫᱟᱹ ᱫᱚ ᱛᱟᱯᱟᱢᱤᱧ ᱵᱷᱮᱡᱟ ᱟᱠᱟᱫᱮᱭᱟ ᱥᱮ ᱧᱟᱯᱟᱢᱤᱧ ᱵᱷᱮᱡᱟ ᱟᱠᱟᱫᱮᱭᱟ ᱭᱟ? ᱢᱟ ᱵᱟᱥᱤ, ᱚᱱᱠᱟ ᱠᱷᱟᱱ ᱫᱚ ᱟᱹᱰᱤ ᱞᱩᱰᱩ ᱞᱩᱰᱩ ᱵᱮᱜᱟᱨ᱾ ᱵᱟᱢ ᱫᱟᱹᱲ ᱦᱮᱡ ᱠᱚᱜᱼᱟ, ᱟᱹᱰᱤ ᱞᱩᱰᱩ ᱞᱩᱰᱩ ᱵᱮᱜᱟᱨ ᱠᱟᱛᱮ ᱨᱚᱲ ᱫᱚ, ᱦᱮᱸ? ᱵᱟᱹᱧ ᱨᱚᱲ ᱢᱮᱭᱟ, ᱟᱢ ᱫᱚ ᱠᱷᱟᱹᱞᱤ ᱢᱤᱛᱟᱹᱧᱟ, ᱤᱧ ᱫᱚ ᱠᱚᱭᱚᱜ ᱠᱟᱹᱢᱤ ᱵᱟᱝ᱾ ᱟᱨ ᱮᱱᱟ ᱢᱟ, ᱱᱩᱠᱤᱱ ᱫᱚ ᱪᱮᱫ ᱪᱤᱠᱟᱹᱭᱮᱱᱟ? ᱛᱟᱦᱞᱮ ᱱᱚᱰᱮ ᱫᱚ ᱵᱷᱤᱛᱤᱨ ᱵᱷᱤᱛᱤᱨ ᱛᱮᱢ ᱵᱤᱡᱽᱱᱮᱥ ᱡᱚᱝ ᱠᱟᱱᱟ ᱵᱟ? ᱵᱷᱤᱛᱤᱨ ᱵᱷᱤᱛᱤᱨ ᱚᱱᱠᱟ ᱠᱷᱟᱱ ᱱᱚᱰᱮ ᱫᱚ ᱵᱟᱢ ᱫᱟᱹᱲ ᱦᱮᱡ ᱠᱚᱜᱼᱟ, ᱵᱩᱡᱷᱟᱹᱣ ᱠᱮᱫᱟᱢ? ᱭᱟ, ᱟᱨ ᱤᱧ ᱜᱮ ᱵᱮᱥᱤ ᱠᱟᱱᱟ᱾ ᱧᱮᱞᱟᱢ᱾ ᱞᱤᱵᱩᱨ ᱠᱚ ᱜᱤᱰᱤ ᱠᱚ ᱢᱟᱱᱟ ᱢᱟᱹᱡᱩ᱾ ᱪᱟᱞᱟᱜ᱾ ᱠᱚᱲᱟ, ᱠᱚᱲᱟ ᱫᱚ ᱪᱤᱞᱤ ᱯᱮ ᱢᱚᱱᱮ ᱠᱮᱫ ᱠᱚᱣᱟ ᱢᱟᱱᱮ? ᱢᱚᱱ ᱤᱪᱪᱷᱟᱹ, ᱢᱚᱱ ᱤᱪᱪᱷᱟᱹ ᱤᱭᱟᱹ᱾ ᱤᱭᱟᱹ, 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 ᱭᱟ, ᱚᱪᱚᱜ ᱢᱮ᱾ ᱭᱟ, ᱚᱪᱚᱜ ᱢᱮ᱾ ᱭᱟ, ᱚᱪᱚᱜ ᱢᱮ᱾ ᱭᱟ, ᱭᱟ, ᱚᱪᱚᱜ ᱢᱮ᱾ ᱭᱟ, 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 ᱟᱸᱡᱚᱢ ᱞᱮᱢ᱾ ᱯᱩᱨᱟᱹ ᱟᱸᱡᱚᱢ ᱞᱮᱢ, ᱦᱟᱯᱮ ᱛᱷᱤᱨ ᱢᱮ᱾ ᱦᱮᱸ, ᱟᱹᱜᱩᱢ ᱫᱚ ᱟᱢᱟᱜ ᱧᱮᱯᱮᱞᱚᱜ ᱤᱧ ᱵᱷᱮᱡᱟ ᱞᱮᱫ ᱢᱮᱭᱟ, ᱩᱱᱟᱹᱜ ᱨᱟᱹᱜᱤ ᱫᱚ ᱪᱮᱫ ᱛᱟᱢ ᱭᱟ? ᱪᱮᱫ ᱵᱟᱹᱧ ᱨᱟᱹᱜᱤᱜᱼᱟ, ᱞᱟᱹᱭ ᱢᱮᱥᱮ? ᱪᱮᱫ ᱵᱟᱹᱧ ᱨᱟᱹᱜᱤᱜᱼᱟ? ᱭᱟ, ᱪᱮᱫᱟᱜ ᱮᱢ ᱨᱟᱹᱜᱤᱜᱼᱟ? ᱭᱟ, ᱮᱱᱟᱝ ᱥᱮᱛᱟᱜ ᱜᱮ ᱞᱟᱹᱭ ᱟᱹᱫᱤᱧᱟ ᱡᱮ ᱤᱧ ᱫᱚ ᱚᱠᱚᱭ ᱥᱟᱞᱟᱜ ᱦᱚᱸ ᱵᱟᱹᱧ ᱨᱚᱯᱚᱲ ᱠᱟᱱᱟ, ᱟᱢ ᱜᱮ ᱪᱮᱫᱟᱜ ᱚᱠᱚᱭ ᱥᱟᱞᱟᱜ ᱮᱢ ᱨᱚᱯᱚᱲ ᱠᱟᱱᱟ? ᱟᱨ ᱤᱧ ᱧᱮᱞ ᱠᱟᱱᱟ ᱠᱷᱟᱱ ᱱᱩᱭ ᱦᱟᱹᱱᱤ ᱟᱢ ᱥᱟᱞᱟᱜ ᱨᱚᱯᱚᱲ ᱠᱟᱱᱟ᱾ ᱮᱱᱟ, ᱟᱢ ᱢᱟ ᱤᱧᱤᱡ ᱦᱤᱨᱳ ᱥᱟᱞᱟᱜ ᱨᱚᱯᱚᱲᱚᱜ ᱤᱧ ᱵᱷᱮᱡᱟ ᱞᱮᱫ ᱢᱮ ᱛᱟᱦᱮᱸ ᱫᱚ, ᱮᱱᱟ ᱟᱢ ᱢᱟᱢ ᱛᱟᱯᱟᱢ ᱠᱟᱱ᱾ ᱮᱱᱟ ᱪᱮᱫ ᱵᱟᱹᱧ ᱛᱟᱯᱟᱢᱟ? ᱩᱱᱤ ᱫᱚ ᱟᱢᱤᱡ ᱦᱤᱨᱳ ᱠᱟᱱᱟᱭ᱾ ᱮᱱᱟ ᱟᱢᱤᱡ ᱦᱤᱨᱳ ᱠᱟᱱᱟ ᱩᱱᱤ? ᱟᱫᱚ? ᱮᱱᱟ ᱩᱱᱤ ᱢᱟ ᱤᱧᱤᱡ ᱦᱤᱨᱳ ᱠᱟᱱᱟᱭ᱾ ᱮᱱᱟ ᱩᱱᱤ ᱫᱚ ᱟᱢᱤᱡ ᱦᱤᱨᱳ ᱠᱟᱱᱟᱭ᱾ ᱟᱫᱚ ᱤᱧᱤᱡ ᱦᱤᱨᱳ ᱥᱟᱞᱟᱜ ᱟᱢ ᱨᱚᱯᱚᱲ ᱠᱟᱱᱟ? ᱮᱱᱟ ᱵᱟᱝᱟ, ᱤᱧ ᱫᱚ ᱵᱟᱹᱧ ᱵᱟᱲᱟᱭ ᱫᱚ, ᱨᱚᱝ ᱱᱚᱢᱵᱚᱨ ᱛᱮᱫᱚ ᱤᱧ ᱵᱟᱲᱟᱭᱟ ᱛᱷᱚᱲᱤ ᱱᱟ ᱟᱢᱤᱡ ᱦᱤᱨᱳ ᱠᱟᱱᱟᱭ ᱥᱮ ᱩᱱᱤ ᱫᱚ᱾ ᱭᱟ, ᱱᱩᱭ ᱫᱚ ᱛᱚᱵᱮ ᱟᱢᱤᱡ ᱢᱟᱞ ᱠᱟᱱᱟᱭ? ᱟᱫᱚ? ᱮᱱᱟ, ᱱᱩᱭ ᱫᱚ ᱛᱚᱵᱮ ᱟᱢᱤᱡ ᱦᱤᱨᱳ ᱠᱟᱱᱟᱭ ᱵᱟ? ᱟᱫᱚ ᱟᱢ ᱫᱚ ᱱᱩᱭ ᱥᱟᱞᱟᱜ ᱨᱚᱯᱚᱲ ᱠᱟᱱᱟ᱾ ᱟᱫᱚ? ᱟᱨ ᱱᱩᱭ ᱥᱟᱞᱟᱜ ᱨᱚᱯᱚᱲ ᱠᱟᱱ ᱛᱮ ᱟᱨᱦᱚᱸ ᱤᱧ ᱥᱟᱞᱟᱜ ᱨᱚᱯᱚᱲ ᱠᱟᱱᱟ ᱵᱟ? ᱤᱧ ᱫᱚ ᱚᱠᱟᱨᱮ ᱟᱢ ᱥᱟᱞᱟᱜ ᱤᱧ ᱨᱚᱯᱚᱲᱮᱱᱟ? ᱟᱢ ᱯᱟᱨᱟᱢ ᱞᱟᱹᱭ ᱠᱮᱜᱼᱟ, ᱤᱧ ᱫᱚ ᱪᱤᱞᱤ ᱦᱚᱸ ᱵᱟᱹᱱᱩᱜ ᱠᱚᱛᱤᱧᱟ, ᱛᱤᱥ ᱦᱚᱸ ᱵᱟᱹᱧ ᱨᱚᱯᱚᱲ ᱵᱟᱲᱟ ᱟᱠᱟᱱᱟ, ᱯᱷᱟᱥᱴ ᱤᱧ ᱜᱤᱧ ᱨᱚᱯᱚᱲᱚᱜ ᱠᱟᱱᱟ, ᱚᱱᱠᱟ ᱯᱟᱨᱟᱢ ᱞᱟᱹᱭ ᱠᱮᱜᱼᱟ᱾ ᱢᱟᱥᱮ, ᱢᱟᱥᱮ ᱛᱚᱵᱮ ᱚᱠᱟ ᱱᱚᱢᱵᱚᱨ ᱛᱮ ᱨᱚᱯᱚᱲ ᱠᱟᱱᱟ, ᱢᱟᱥᱮ ᱚᱱᱟ ᱱᱚᱢᱵᱚᱨ ᱛᱮ ᱯᱷᱳᱱ ᱢᱮ᱾ ᱦᱟᱯᱮ ᱥᱮ ᱛᱚᱵᱮᱧ ᱯᱷᱳᱱᱮᱜᱼᱟ ᱥᱮ ᱵᱟᱝᱟ, ᱚᱠᱚᱭ ᱠᱚᱲᱟ ᱥᱟᱞᱟᱜ ᱤᱧ, ᱟᱢ ᱥᱟᱞᱟᱜ ᱤᱧ ᱨᱚᱯᱚᱲ ᱠᱟᱱᱟ ᱥᱮ ᱚᱠᱚᱭ ᱥᱟᱞᱟᱜ? ᱥᱟᱹᱨᱤ ᱜᱮ ᱟᱢ ᱜᱮᱢ ᱦᱮᱡ ᱟᱠᱟᱱᱟ ᱛᱚ? ᱟᱢ ᱯᱷᱳᱱ ᱢᱮ, ᱚᱠᱚᱭ ᱠᱟᱱᱟ ᱱᱟᱦᱟᱜ ᱵᱟᱲᱟᱭᱟ ᱢᱟ᱾ अगर हाथ पकड़ा है तो उम्र भर के लिए पकड़ना, जिंदगी बांध देना। ᱤᱧᱤᱧ ᱨᱤᱥᱤᱵᱷ ᱠᱮᱜᱼᱟ᱾ ᱤᱧᱟᱹᱜ ᱱᱚᱢᱵᱚᱨ ᱪᱟᱞᱟᱣ ᱟᱠᱟᱱᱟ ᱥᱮ? ᱟᱢ ᱦᱚᱸ ᱱᱩᱭ ᱫᱚᱢ ᱵᱟᱝ ᱠᱟᱱᱟ? ᱚᱦᱚ, ᱤᱧ ᱫᱚ ᱱᱩᱭ ᱫᱚᱧ ᱵᱟᱝ ᱠᱟᱱᱟ, ᱤᱧ ᱫᱚ ᱱᱩᱭ ᱫᱚᱧ ᱵᱷᱮᱡᱟ ᱞᱮᱫᱮ ᱛᱟᱦᱮᱸᱫ, ᱤᱧᱤᱡ ᱦᱤᱨᱳ ᱧᱮᱞ ᱟᱹᱜᱩᱭ ᱢᱮ᱾ ᱟᱢ ᱫᱚ ᱛᱚᱵᱮ ᱩᱱᱤ ᱫᱚ ᱵᱟᱝ ᱠᱟᱱᱟ, ᱤᱧᱤᱡ ᱦᱤᱨᱳ ᱫᱚ ᱟᱢ ᱠᱟᱱᱟ᱾ ᱦᱳᱭ, ᱤᱧ ᱢᱟ ᱱᱚᱝᱠᱟ ᱛᱤᱥ ᱦᱚᱸ ᱵᱟᱹᱧ ᱧᱮᱯᱮᱞ ᱟᱠᱟᱱᱟ ᱥᱮ, ᱟᱫᱚ ᱚᱱᱟ ᱠᱷᱟᱹᱛᱤᱨ ᱤᱧᱤᱡ ᱡᱚᱴᱟᱣᱤᱧ ᱵᱷᱮᱡᱟ ᱞᱮᱫᱮ ᱛᱟᱦᱮᱸᱫ᱾ ᱚᱦᱚ᱾ ᱥᱮ ᱟᱢ ᱠᱷᱟᱹᱛᱤᱨ ᱟᱯᱮ ᱟᱹᱞᱤᱧᱮᱢ ᱠᱷᱟᱹᱯᱟᱹᱨᱤ ᱦᱚᱪᱚ ᱠᱮᱫ ᱞᱤᱧᱟ᱾ ᱠᱷᱟᱹᱯᱟᱹᱨᱤ, ᱪᱮᱫ ᱢᱟᱥᱮ ᱦᱳᱭ? ᱟᱹᱵᱤᱱ ᱫᱚ ᱟᱹᱵᱤᱱ ᱟᱹᱵᱤᱱ ᱠᱟᱱ ᱜᱮᱭᱟ ᱵᱤᱱ, ᱟᱨ ᱟᱹᱞᱤᱧ ᱦᱚᱸᱞᱤᱧ ᱟᱹᱞᱤᱧ ᱟᱹᱞᱤᱧ ᱠᱟᱱ ᱜᱮᱭᱟ᱾ ᱤᱭᱟᱹ, ᱠᱷᱟᱹᱞᱤ ᱛᱟᱯᱟᱢ ᱛᱮᱫ ᱵᱤᱱ ᱛᱟᱯᱟᱢ ᱮᱱᱟ ᱵᱟᱥᱮ? ᱮᱱᱟ ᱟᱫᱚ ᱛᱟᱯᱟᱢ ᱵᱟᱝ ᱠᱷᱟᱱ ᱞᱮ ᱪᱮᱫ ᱵᱟᱹᱞᱤᱧ ᱛᱟᱯᱟᱢᱟ? ᱮᱱᱟ ᱤᱧ ᱦᱤᱨᱳ ᱠᱟᱱ ᱫᱚ ᱟᱫᱚ ᱪᱮᱫ ᱵᱟᱹᱞᱤᱧ ᱛᱟᱯᱟᱢᱟ, ᱞᱟᱹᱭ ᱢᱮᱥᱮ? ᱦᱳᱭ, ᱟᱫᱚ ᱪᱮᱫ ᱤᱧ ᱞᱟᱹᱭᱟ, ᱚᱠᱚᱭ ᱵᱟᱰᱟᱭ ᱟᱞᱟᱝ ᱫᱚ ᱜᱟᱛᱮ ᱜᱟᱛᱮ ᱜᱮᱞᱟᱝ ᱨᱚᱝ ᱱᱚᱢᱵᱚᱨ ᱠᱟᱣᱱᱟ ᱢᱮᱱᱛᱮ ᱫᱚ᱾ ᱦᱮᱸ᱾ ᱦᱳᱭ, ᱟᱹᱵᱤᱱ ᱵᱮᱥ ᱵᱮᱥ ᱨᱚᱝ ᱱᱚᱢᱵᱚᱨ ᱛᱮᱵᱤᱱ ᱨᱚᱯᱚᱲᱮᱱᱟ, ᱟᱹᱞᱤᱧ ᱵᱮᱥ ᱵᱮᱥ ᱟᱹᱞᱤᱧ ᱵᱤᱱ ᱠᱷᱟᱹᱯᱟᱹᱨᱤ ᱦᱚᱪᱚ ᱠᱮᱫ ᱞᱤᱧᱟ ᱵᱟ? ᱮᱱᱟ ᱪᱮᱫ ᱮᱢ ᱪᱤᱠᱟᱹᱭᱟ ᱥᱮ, ᱜᱟᱛᱮ ᱵᱟᱠᱷᱨᱟ ᱫᱟᱞ ᱡᱚᱢ ᱦᱚᱸ ᱥᱟᱦᱟᱣ ᱦᱳᱭ, ᱟᱸᱡᱚᱢ ᱢᱮ, ᱠᱟᱛᱷᱟ ᱦᱩᱭᱩᱜ ᱠᱟᱱᱟ, ᱮ ᱜᱩᱢᱫᱟᱹ, ᱟᱞᱚᱢ ᱨᱟᱹᱜᱤᱜ ᱛᱟᱞᱟᱝᱟ᱾ ᱟᱫᱚ ᱤᱧ ᱢᱟ ᱵᱟᱹᱧ ᱵᱟᱲᱟᱭ ᱞᱮᱫ ᱛᱟᱦᱮᱸᱫ ᱡᱮ ᱚᱠᱟ ᱞᱮᱠᱟᱱ ᱠᱩᱲᱤᱧ ᱨᱚᱯᱚᱲᱮ ᱠᱟᱱ ᱛᱟᱦᱮᱸᱫ᱾ ᱟᱫᱚ ᱧᱮᱞ ᱢᱟᱧ ᱧᱮᱞ ᱠᱮᱫᱮᱭᱟ, ᱤᱧ ᱠᱩᱥᱤᱭᱟᱫᱮᱭᱟᱹᱧ, ᱟᱨ ᱴᱷᱤᱠ ᱜᱮᱭᱟ᱾ ᱚ, ᱡᱟᱦᱟᱸ ᱠᱟᱱ ᱜᱮ ᱥᱩᱢᱤ, ᱦᱤᱡᱩᱜ ᱢᱮ᱾ ᱛᱮᱦᱮᱧ ᱨᱮᱜᱮ ᱤᱧ ᱫᱚ ᱟᱞᱮ ᱚᱲᱟᱜ ᱤᱧ ᱤᱫᱤ ᱩᱛᱟᱹᱨ ᱢᱮᱭᱟ᱾ ᱛᱚᱵᱮ ᱠᱷᱟᱱ ᱫᱚ ᱟᱹᱵᱤᱱ ᱵᱤᱱ ᱪᱟᱞᱟᱜ ᱠᱷᱟᱱ ᱟᱹᱞᱤᱧ ᱦᱚᱸᱞᱤᱧ ᱪᱟᱞᱟᱜᱼᱟ ᱛᱮᱦᱮᱧ ᱨᱮᱜᱮ᱾ ᱵᱟᱝ ᱥᱮ? ᱪᱟᱞᱟᱣ ᱢᱟᱞᱟᱝ ᱪᱟᱞᱟᱜᱼᱟ, ᱪᱮᱫ ᱢᱟᱥᱮ, ᱦᱳᱭ, ᱦᱮᱸ᱾ ᱟᱫᱚ ᱟᱢ ᱦᱚᱸ ᱵᱟᱢ ᱨᱚᱯᱚᱲ ᱵᱟᱲᱟ ᱟᱠᱟᱱ ᱛᱟᱦᱮᱸᱫ ᱛᱚ? ᱦᱳᱭ, ᱤᱧ ᱫᱚ ᱠᱚᱲᱟ ᱥᱟᱞᱟᱜ ᱛᱤᱥ ᱦᱚᱸ ᱵᱟᱹᱧ ᱨᱚᱯᱚᱲ ᱵᱟᱲᱟ ᱟᱠᱟᱱ ᱛᱟᱦᱮᱸ ᱫᱚ᱾ ᱟᱫᱚ ᱚᱱᱟ ᱠᱷᱟᱹᱛᱤᱨ ᱛᱮᱜᱮ ᱤᱧᱤᱧ ᱞᱟᱹᱭᱟ, ᱩᱱᱤᱧ ᱢᱮᱛᱟᱭ ᱠᱟᱱᱟ, ᱤᱭᱟᱹ, ᱫᱩ ᱧᱮᱞ ᱟᱹᱜᱩᱭ ᱢᱮ ᱤᱧᱤᱡ ᱦᱤᱨᱳ ᱪᱮᱫ ᱞᱮᱠᱟᱱᱟ ᱥᱟᱹᱨᱤ ᱥᱮ ᱠᱷᱟᱹᱞᱤ, ᱵᱟᱠᱷᱟᱱ ᱦᱟᱸᱜ ᱠᱷᱟᱹᱞᱤ ᱚᱠᱟ ᱞᱮᱠᱟᱱ ᱠᱚᱲᱟ ᱴᱷᱮᱱᱤᱧ ᱨᱚᱯᱚᱲᱚᱜ ᱠᱟᱱ ᱫᱚ᱾ ᱛᱚᱵᱮ ᱪᱟᱸᱫᱚ ᱵᱚᱸᱜᱟ ᱫᱚ ᱟᱹᱰᱤ ᱪᱚᱨᱚᱠ ᱥᱤᱨᱡᱚᱱᱤᱭᱟᱹ ᱠᱟᱱᱟᱭ᱾ ᱦᱮᱸ᱾ ᱪᱮᱫᱟᱜ ᱢᱟᱥᱮ, ᱟᱢ ᱡᱟᱦᱟᱸ ᱞᱮᱠᱟᱢ ᱪᱤᱱᱛᱟᱹᱭᱮᱫ ᱛᱟᱦᱮᱸᱫ, ᱤᱧ ᱦᱚᱸ ᱚᱱᱠᱟ ᱜᱤᱧ ᱩᱭᱦᱟᱹᱨᱮᱫ ᱛᱟᱦᱮᱸᱫ᱾ ᱥᱟᱹᱨᱤ ᱢᱟᱱᱮ, ᱥᱮ? ᱟᱢ ᱡᱟᱦᱟᱸ ᱞᱮᱠᱟᱢ ᱵᱷᱟᱹᱵᱤ ᱟᱠᱟᱫ ᱛᱟᱦᱮᱸᱫ, ᱤᱧ ᱚᱱᱠᱟ ᱜᱤᱧ ᱠᱟᱹᱢᱤ ᱟᱠᱟᱫ ᱛᱟᱦᱮᱸᱫ᱾ ᱦᱮᱸ᱾ ᱚᱱᱟ ᱠᱷᱟᱹᱛᱤᱨ ᱟᱢ ᱦᱚᱸ ᱟᱢᱤᱡ ᱡᱚᱴᱟᱢ ᱵᱷᱮᱡᱟ ᱟᱠᱟᱫᱮᱭᱟ ᱟᱨ ᱤᱧ ᱦᱚᱸ ᱤᱧᱤᱡ ᱡᱚᱴᱟᱧ ᱵᱷᱮᱡᱟ ᱟᱠᱟᱫᱮᱭᱟ᱾ ᱚ, ᱟᱫᱚ ᱪᱮᱫ ᱞᱟᱝ ᱞᱟᱹᱭᱟ? ᱪᱮᱫ ᱟᱫᱚᱧ ᱞᱟᱹᱭᱟ ᱢᱟᱥᱮ? ᱟᱫᱚ ᱦᱳᱭ, ᱵᱟᱝ, ᱡᱩᱫᱤ ᱩᱭᱦᱟᱹᱨ ᱥᱚᱢᱟᱱᱚᱜ ᱠᱟᱱ ᱛᱟᱞᱟᱝᱟ, ᱪᱤᱱᱛᱟᱹ ᱵᱷᱟᱵᱽᱱᱟ ᱥᱚᱢᱟᱱᱚᱜ ᱠᱟᱱ ᱛᱟᱞᱟᱝᱟ, ᱮᱱᱠᱷᱟᱱ ᱟᱞᱟᱝ ᱦᱚᱸ ᱢᱟᱲᱟᱝ ᱥᱮᱱ ᱞᱟᱝ ᱥᱚᱝᱥᱟᱨ ᱫᱟᱲᱮᱭᱟᱜ ᱞᱮᱠᱟᱧ ᱵᱩᱡᱷᱟᱹᱣᱮᱫᱼᱟ᱾ ᱥᱟᱹᱨᱤ ᱜᱮ᱾ ᱟᱫᱚᱧ ᱢᱮᱱᱮᱫᱼᱟ ᱛᱚᱵᱮ, ᱟᱫᱚ ᱟᱢᱤᱡ ᱡᱚᱴᱟᱣ ᱟᱨ ᱤᱧᱤᱡ ᱡᱚᱴᱟᱣ ᱢᱟᱠᱤᱱ ᱪᱟᱞᱟᱣᱮᱱᱟ, ᱟᱫᱚ ᱟᱞᱟᱝ ᱫᱚ ᱪᱮᱫᱟᱜ ᱞᱟᱝ ᱰᱮᱨᱤᱭᱟ? ᱟᱞᱟᱝ ᱦᱚᱸᱞᱟᱝ ᱪᱟᱞᱟᱜᱼᱟ᱾ ᱪᱚᱞᱚ ᱞᱟᱝ ᱛᱚᱵᱮ, ᱦᱤᱡᱩᱜ ᱢᱮ᱾ ᱫᱮᱞᱟ᱾ ᱪᱚᱞᱚ᱾